ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱨᱮ᱾ ᱟᱥᱚᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱛᱮᱦᱮᱧ ᱫᱚ ᱵᱞᱚᱜ ᱵᱷᱤᱰᱤᱭᱳ ᱫᱚ ᱵᱟᱝ ᱠᱟᱱᱟ, ᱜᱚᱜᱚ ᱯᱮ ᱧᱮᱞᱮ ᱠᱟᱱᱟ, ᱥᱚᱨᱦᱟᱭ ᱦᱤᱡᱩᱜ ᱠᱟᱱᱟ ᱛᱚ, ᱛᱚ ᱚᱱᱟᱜᱮ ᱟᱹᱰᱤ ᱨᱤᱠᱩᱭᱮᱥᱴ ᱠᱟᱛᱮ ᱴᱟᱭᱤᱢ ᱤᱧ ᱚᱰᱚᱠ ᱦᱚᱪᱚ ᱠᱟᱫᱮᱭᱟ, ᱡᱟᱛᱮ ᱢᱤᱫᱴᱟᱝ ᱥᱚᱨᱦᱟᱭ ᱥᱮᱨᱮᱧ ᱠᱟᱛᱮ ᱟᱯᱮ ᱟᱸᱡᱚᱢ ᱯᱮ ᱢᱟ, ᱪᱮᱫᱟᱜ ᱥᱮ ᱥᱚᱨᱦᱟᱭ ᱦᱤᱡᱩᱜ ᱠᱟᱱᱟ ᱛᱚ, ᱚᱱᱟ ᱦᱚᱛᱮᱡ ᱛᱮ᱾ ᱛᱚ ᱡᱟᱹᱥᱛᱤ ᱠᱟᱛᱷᱟ ᱵᱟᱹᱧ ᱵᱟᱹᱲᱛᱤᱭᱟ, ᱪᱚᱞᱚ᱾ ᱯᱨᱚᱪᱩᱨ ᱵᱮᱥᱛᱚ ᱦᱚᱲ ᱱᱩᱭ, ᱮᱠᱫᱚᱢ, ᱪᱮᱫ ᱤᱧ ᱞᱟᱹᱭᱟ, ᱠᱚᱴᱟ ᱫᱤᱱ ᱫᱷᱚᱨᱮ ᱮᱠᱫᱚᱢ ᱢᱤᱫ ᱞᱮᱛᱟᱲ ᱛᱮ ᱜᱟᱭᱟᱱ ᱠᱚ ᱫᱟᱬᱟᱱ ᱠᱟᱱᱟ ᱠᱚ᱾ ᱛᱚ ᱚᱱᱟ ᱦᱚᱛᱮᱡ ᱛᱮ ᱡᱟᱜᱮ ᱛᱮᱦᱮᱧ ᱠᱟᱹᱴᱤᱡ ᱥᱚᱢᱚᱭᱮ ᱧᱟᱢ ᱠᱟᱫᱟ, ᱠᱟᱹᱴᱤᱡ ᱤᱧ ᱥᱟᱡᱩ ᱜᱩᱡᱩ ᱠᱟᱫᱮᱭᱟ᱾ ᱟᱨ ᱱᱚᱣᱟ ᱮᱢᱱᱤ ᱮᱢᱱᱤ ᱫᱚ ᱵᱟᱝᱟ, ᱛᱷᱚᱲᱟ ᱯᱮᱲᱟ ᱚᱲᱟᱜ ᱞᱮ ᱪᱟᱞᱟᱜ ᱞᱟᱹᱜᱤᱫ, ᱚᱱᱟ ᱦᱚᱛᱮᱡ ᱛᱮ ᱥᱟᱡᱩ ᱜᱩᱡᱩ ᱠᱟᱱᱟ᱾ ᱛᱚ ᱚᱱᱟᱜᱤᱧ ᱢᱮᱛᱟᱭ ᱠᱟᱱᱟ ᱡᱮ ᱪᱚᱞᱚ ᱟᱢ ᱱᱤᱛᱚᱜ ᱜᱮ ᱥᱮᱨᱮᱧ ᱢᱮ, ᱢᱤᱫᱴᱟᱝ ᱥᱚᱨᱦᱟᱭ ᱟᱢ ᱥᱮᱨᱮᱧ ᱛᱮᱜᱮ ᱞᱟᱜᱟᱣ ᱢᱮᱭᱟ᱾ ᱛᱚ ᱚᱱᱟ ᱦᱚᱛᱮᱡ ᱛᱮ ᱱᱚᱜᱼᱚᱭ ᱴᱟᱭᱤᱢ ᱤᱧ ᱚᱰᱚᱠ ᱦᱚᱪᱚ ᱠᱟᱫᱮᱭᱟᱹᱧ᱾ ᱟᱨ ᱪᱚᱞᱚ ᱛᱟᱦᱞᱮ ᱢᱤᱫᱴᱟᱝ ᱥᱚᱨᱦᱟᱭ ᱥᱮᱨᱮᱧ ᱠᱟᱛᱮ ᱟᱸᱡᱚᱢ ᱟᱵᱚᱱᱟ ᱤᱧ ᱜᱚᱜᱚ᱾ ᱥᱟᱛ ᱨᱮᱫᱚ ᱥᱤᱠᱟᱹ ᱨᱮᱫᱚ ᱱᱟᱞᱚ ᱫᱟᱫᱟᱢ ᱜᱚᱝᱤᱧᱟ, ᱥᱟᱛ ᱨᱮᱫᱚ ᱥᱤᱠᱟᱹ ᱨᱮᱫᱚ ᱱᱟᱞᱚ ᱫᱟᱫᱟᱢ ᱜᱚᱝᱤᱧ᱾ ᱚᱠᱚᱭ ᱫᱟᱫᱟᱭ ᱤᱫᱤ ᱟᱹᱜᱩᱧᱟ, ᱟᱞᱚ ᱫᱟᱫᱟᱢ ᱜᱚᱝᱤᱧ᱾ ᱚᱠᱚᱭ ᱫᱟᱫᱟᱭ ᱤᱫᱤ ᱟᱹᱜᱩᱧᱟ᱾ ᱛᱟᱦᱟᱨᱟ ᱪᱮᱛᱟᱱ ᱠᱟᱛᱷᱟ ᱵᱩᱦᱤᱱᱤ ᱞᱟᱭᱤᱱᱤ ᱪᱮᱛᱟᱱ ᱜᱟᱹᱰᱤ ᱫᱚᱦᱚ, ᱛᱟᱦᱟᱨᱟ ᱪᱮᱛᱟᱱ ᱠᱟᱛᱷᱟ ᱵᱩᱦᱤᱱᱤ ᱞᱟᱭᱤᱱᱤ ᱪᱮᱛᱟᱱ ᱜᱟᱹᱰᱤ᱾ ᱚᱱᱟ ᱛᱮᱜᱤᱧ ᱤᱫᱤ ᱟᱹᱜᱩ ᱢᱮ ᱞᱟᱭᱤᱱᱤ ᱪᱮᱛᱟᱱ ᱜᱟᱹᱰᱤ᱾ ᱚᱱᱟ ᱛᱮᱜᱤᱧ ᱤᱫᱤ ᱟᱹᱜᱩ ᱢᱮ ᱞᱟᱭᱤᱱᱤ ᱪᱮᱛᱟᱱ ᱜᱟᱹᱰᱤ᱾ ᱚᱱᱟ ᱛᱮᱜᱤᱧ ᱤᱫᱤ ᱟᱹᱜᱩ ᱢᱮ᱾ ᱛᱚ ᱟᱸᱡᱚᱢ ᱠᱮᱫᱟ ᱯᱮ ᱢᱤᱫᱴᱟᱝ ᱥᱚᱨᱦᱟᱭ ᱥᱮᱨᱮᱧ᱾ ᱥᱚᱨᱦᱟᱭ ᱦᱤᱡᱩᱜ ᱠᱟᱱᱟ, ᱮᱠᱫᱚᱢ ᱥᱚᱨᱦᱟᱭ ᱥᱮᱨᱮᱧ ᱟᱸᱡᱚᱢ ᱥᱟᱶᱛᱮ ᱯᱩᱨᱟᱹ ᱮᱠᱫᱚᱢ ᱯᱤᱴᱷᱟᱹ ᱠᱚ ᱡᱚᱢ ᱥᱟᱱᱟ ᱠᱟᱱᱟ᱾ ᱛᱚ ᱡᱟᱠ ᱜᱮ, ᱠᱟᱹᱴᱤᱡ ᱦᱟᱵᱞᱤ ᱧᱚᱜ ᱜᱮᱭᱟ ᱛᱚ᱾ ᱛᱚ ᱚᱱᱟᱜᱮ ᱟᱯᱮ ᱦᱚᱸ ᱪᱮᱫᱠᱟ ᱯᱮ ᱟᱹᱭᱠᱟᱹᱣ ᱠᱮᱫᱟ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱤᱧ ᱟᱭᱳᱣᱟᱜ ᱥᱮᱨᱮᱧ, ᱟᱞᱮ ᱫᱚ ᱡᱚᱛᱚ ᱦᱚᱲ ᱱᱚᱝᱠᱟ ᱜᱮ, ᱤᱧ ᱜᱮ ᱵᱟᱹᱧ ᱥᱮᱨᱮᱧ ᱫᱟᱲᱮᱭᱟᱜᱼᱟ, ᱫᱤᱫᱤ, ᱜᱚᱜᱚ ᱡᱚᱛᱚ ᱦᱚᱲ ᱜᱮᱠᱚ ᱥᱮᱨᱮᱧ ᱫᱟᱲᱮᱭᱟᱜ ᱛᱟᱞᱮᱭᱟ ᱠᱚ᱾ ᱦᱚᱯᱚᱱ ᱴᱟ ᱦᱚᱸ ᱟᱹᱰᱤ ᱪᱮᱦᱨᱟᱭ ᱥᱮᱨᱮᱧᱟ, ᱥᱩᱫᱷᱩ ᱤᱧ ᱜᱮ ᱵᱟᱹᱧ ᱫᱟᱲᱮᱭᱟᱜᱼᱟ, ᱤᱧ ᱫᱚ ᱪᱮᱫ ᱜᱮ ᱵᱟᱹᱧ ᱫᱟᱲᱮᱭᱟᱜᱼᱟ, ᱦᱮᱸ ᱥᱮ, ᱥᱩᱫᱷᱩ ᱠᱷᱟᱹᱯᱟᱹᱨᱤ ᱤᱧ ᱫᱟᱲᱮᱭᱟᱜᱼᱟ᱾ ᱛᱚ ᱡᱟᱠ ᱜᱮ, ᱵᱟᱹᱲᱛᱤ ᱠᱟᱛᱷᱟ ᱵᱟᱹᱧ ᱨᱚᱲᱟ, ᱟᱯᱮ ᱦᱚᱸ ᱠᱚᱢᱮᱱᱴ ᱠᱟᱛᱮ ᱞᱟᱹᱭ ᱯᱮ ᱪᱮᱫᱠᱟ ᱯᱮ ᱟᱹᱭᱠᱟᱹᱣ ᱠᱮᱫᱟ᱾ ᱟᱨ ᱚᱠᱚᱭ ᱠᱚ ᱥᱮᱫ ᱛᱤᱥ ᱯᱮ ᱥᱚᱨᱦᱟᱭᱚᱜ ᱠᱟᱱᱟ, ᱚᱱᱟ ᱦᱚᱸ ᱠᱚᱢᱮᱱᱴ ᱠᱟᱛᱮ ᱞᱟᱹᱭ ᱯᱮ᱾ ᱟᱞᱮ ᱥᱮᱫ ᱫᱚ ᱟᱢᱵᱟᱵᱟᱹᱥᱭᱟᱹ ᱨᱮᱞᱮ ᱥᱚᱨᱦᱟᱭᱚᱜᱼᱟ ᱞᱮ, ᱱᱚᱜᱼᱚᱭ ᱥᱩᱨ ᱦᱤᱡᱩᱜ ᱠᱟᱱᱟ ᱦᱟᱸᱜ ᱠᱟᱹᱞᱤ ᱯᱩᱡᱟᱹ ᱯᱚᱨ᱾ ᱛᱚ ᱴᱷᱤᱠ ᱜᱮᱭᱟ, ᱛᱟᱦᱞᱮ ᱡᱚᱛᱚ ᱦᱚᱲ ᱱᱮᱣᱛᱟ ᱠᱟᱯᱮ ᱠᱟᱹᱱᱟᱹᱧ, ᱦᱤᱡᱩᱜ ᱯᱮ᱾ ᱰᱮᱴ ᱫᱚ ᱮᱠᱷᱚᱱ ᱚᱵᱫᱤ ᱟᱹᱣᱨᱤ ᱞᱮ ᱯᱷᱤᱠᱥᱟ, ᱞᱟᱹᱭ ᱯᱮᱭᱟᱹᱧ ᱦᱟᱸᱜ ᱯᱚᱨᱮᱛᱮ᱾ ᱛᱚ ᱴᱷᱤᱠ ᱜᱮᱭᱟ, ᱛᱟᱦᱞᱮ ᱪᱚᱞᱚ, ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾